ᱢᱤᱫᱴᱮᱱ ᱟᱹᱭᱩᱨᱤᱡ ᱫᱚ ᱢᱤᱫᱴᱮᱱ ᱡᱟᱨᱣᱟᱜ ᱮ ᱦᱩᱭ ᱦᱚᱪᱚ ᱠᱮᱫᱟ᱾ ᱩᱱᱤᱭᱟᱜ ᱛᱤ ᱨᱮᱫᱚ 20 ᱴᱟᱠᱟ ᱨᱮᱭᱟᱜ ᱱᱳᱴ ᱛᱟᱦᱮᱸ ᱠᱟᱱᱟ᱾ ᱩᱱᱤᱭᱟᱜ ᱨᱚᱲ ᱟᱸᱡᱚᱢ ᱛᱮ 200 ᱦᱚᱲ ᱠᱚ ᱡᱟᱨᱣᱟᱭᱮᱱᱟ ᱟᱨ ᱩᱱᱤ ᱫᱚᱭ ᱠᱩᱞᱤ ᱠᱮᱫ ᱠᱚᱣᱟ, "ᱱᱚᱣᱟ 20 ᱴᱟᱠᱟ ᱨᱮᱭᱟᱜ ᱱᱳᱴ ᱚᱠᱚᱭ ᱠᱚ ᱦᱟᱛᱟᱣ ᱥᱟᱱᱟᱭᱮᱫ ᱯᱮᱭᱟ?" 200 ᱦᱚᱲ ᱜᱮ ᱟᱠᱚᱣᱟᱜ ᱛᱤ ᱠᱚ ᱛᱩᱞ ᱨᱟᱠᱟᱵ ᱠᱮᱫ ᱛᱟᱠᱚᱣᱟ᱾ "ᱤᱧ ᱫᱚ ᱟᱯᱮ ᱠᱚ ᱢᱩᱫᱽᱨᱮ ᱢᱤᱫ ᱦᱚᱲ ᱜᱮ ᱱᱚᱣᱟ 20 ᱴᱟᱠᱟ ᱫᱚᱧ ᱮᱢᱟᱭᱟ᱾ ᱢᱮᱱᱠᱷᱟᱱ ᱞᱟᱦᱟᱨᱮ ᱤᱧ ᱢᱤᱫᱴᱮᱱ ᱠᱟᱹᱢᱤ ᱢᱟᱲᱟᱝ ᱦᱚᱪᱚᱣᱟᱹᱧ ᱯᱮ᱾" ᱟᱨ ᱩᱱᱤ ᱫᱚ ᱚᱱᱟ 20 ᱴᱟᱠᱟ ᱱᱳᱴ ᱫᱚ ᱟᱹᱰᱤ ᱢᱚᱡᱽ ᱛᱮ ᱞᱟᱹᱴᱩᱢ ᱪᱟᱠᱲᱟ ᱪᱩᱠᱲᱩ ᱪᱟᱵᱟ ᱠᱮᱫᱟ᱾ ᱟᱨ ᱩᱱᱠᱩᱭ ᱠᱩᱞᱤ ᱠᱮᱫ ᱠᱚᱣᱟ, "ᱱᱤᱛᱚᱜ ᱱᱚᱣᱟ 20 ᱴᱟᱠᱟ ᱚᱠᱚᱭ ᱠᱚ ᱦᱟᱛᱟᱣ ᱯᱮ ᱢᱮᱱ ᱡᱚᱝ ᱠᱟᱱᱟ?" ᱟᱨᱦᱚᱸ 200 ᱦᱚᱲ ᱜᱮ ᱛᱤ ᱠᱚ ᱛᱩᱞ ᱠᱮᱫ ᱛᱟᱠᱚᱣᱟ᱾ ᱴᱷᱤᱠ ᱜᱮᱭᱟ, ᱩᱱᱤ ᱫᱚᱭ ᱨᱚᱲ ᱨᱩᱣᱟᱹᱲᱟᱫ ᱠᱚᱣᱟ, "ᱡᱩᱫᱤ ᱤᱧ ᱱᱚᱝᱠᱟ ᱞᱮᱠᱷᱟᱱ ᱪᱮᱫ ᱦᱩᱭᱩᱜᱼᱟ?" ᱟᱨ ᱩᱱᱤ ᱫᱚ 20 ᱴᱟᱠᱟ ᱱᱳᱴ ᱫᱚ ᱚᱛ ᱨᱮᱭ ᱫᱚᱦᱚ ᱠᱮᱫᱟ ᱟᱨ ᱟᱡᱟᱜ ᱯᱟᱱᱟᱦᱤ ᱛᱮ ᱞᱮᱵᱮᱫ ᱢᱟᱹᱭᱞᱟᱹ ᱪᱟᱵᱟ ᱠᱮᱫᱟ ᱟᱨ ᱚᱱᱟᱭ ᱨᱟᱠᱟᱵ ᱠᱮᱫᱟ ᱟᱨ ᱚᱱᱟ 20 ᱴᱟᱠᱟ ᱱᱳᱴ ᱫᱚ ᱯᱩᱨᱟᱹᱯᱩᱨᱤ ᱢᱟᱹᱭᱞᱟᱹ ᱟᱠᱟᱱ ᱛᱟᱦᱮᱸ ᱠᱟᱱᱟ᱾ ᱟᱨᱮ ᱠᱩᱞᱤ ᱠᱮᱫ ᱠᱚᱣᱟ, "ᱱᱤᱛᱚᱜ ᱦᱚᱸ ᱚᱠᱚᱭ ᱠᱚ ᱧᱟᱧᱟᱢ ᱥᱟᱱᱟᱭᱮᱫ ᱯᱮ ᱠᱟᱱᱟ?" ᱡᱚᱛᱚ ᱦᱚᱲᱟᱜ ᱛᱤ ᱱᱤᱛ ᱦᱚᱸ ᱨᱟᱠᱟᱵ ᱮᱱᱟ᱾ ᱤᱧ ᱨᱮᱱ ᱜᱟᱛᱮ ᱠᱚ, ᱤᱧ ᱫᱚ ᱟᱢ ᱮᱠᱮᱱ ᱢᱤᱫᱴᱮᱱ ᱟᱥᱚᱞᱟᱜ ᱤᱧ ᱪᱮᱫ ᱟᱠᱟᱣᱟᱫ ᱢᱮᱭᱟ᱾ ᱪᱮᱫ ᱵᱷᱮᱜᱟᱨ ᱦᱚᱸ ᱵᱟᱹᱱᱩᱜᱼᱟ ᱱᱚᱣᱟ 20 ᱴᱟᱠᱟ ᱱᱳᱴ ᱨᱮᱧ ᱪᱤᱠᱟ ᱠᱮᱫ ᱫᱚ᱾ ᱪᱮᱫ ᱱᱤᱛ ᱦᱚᱸ ᱱᱚᱣᱟ ᱢᱮᱱ ᱡᱚᱝ ᱠᱟᱱᱟ? ᱱᱚᱣᱟ ᱨᱮᱭᱟᱜ ᱫᱟᱢ ᱨᱮᱫᱚ ᱪᱮᱫ ᱦᱚᱸ ᱵᱟᱝ ᱜᱷᱟᱴᱟᱣ ᱟᱠᱟᱱᱟ᱾ ᱱᱚᱣᱟ ᱫᱚ ᱱᱤᱛ ᱦᱚᱸ 20 ᱴᱟᱠᱟ ᱨᱮᱭᱟᱜ ᱱᱳᱴ ᱠᱟᱱ ᱜᱮᱭᱟ᱾ ᱟᱵᱚᱣᱟᱜ ᱡᱤᱭᱚᱱ ᱨᱮᱦᱚᱸ ᱟᱭᱢᱟ ᱫᱚᱢ ᱚᱱᱠᱟᱱᱟᱜ ᱢᱩᱥᱠᱤᱞᱟᱜ ᱦᱤᱡᱩᱜ ᱠᱟᱱ ᱜᱮᱭᱟ ᱟᱨ ᱚᱱᱠᱟᱱ ᱵᱟᱹᱲᱤᱡᱟᱜ ᱨᱮᱵᱚᱱ ᱞᱮᱸᱡᱮᱫᱚᱜ ᱠᱟᱱ ᱜᱮᱭᱟ᱾ ᱟᱵᱚ ᱫᱚ ᱵᱟᱹᱲᱤᱡᱟᱜ ᱵᱚᱱ ᱜᱚᱴᱟᱭᱮᱫ ᱠᱟᱱᱟ, ᱵᱟᱹᱲᱤᱡᱟᱜ ᱥᱮᱫ ᱛᱮᱵᱚᱱ ᱥᱚᱞᱦᱟᱭᱮᱫ ᱠᱟᱱᱟ᱾ ᱟᱵᱚ ᱟᱹᱣᱲᱤᱭᱟᱜ ᱵᱚᱱ ᱵᱩᱡᱷᱟᱹᱣᱮᱫ ᱠᱟᱱᱟ, ᱢᱮᱱᱠᱷᱟᱱ ᱪᱮᱫ ᱦᱩᱭ ᱟᱠᱟᱱ ᱛᱟᱦᱮᱸ ᱠᱟᱱᱟ ᱥᱮ ᱪᱮᱫ ᱦᱩᱭᱩᱜᱼᱟ, ᱱᱚᱣᱟ ᱨᱮ ᱡᱟᱦᱟᱱ ᱵᱷᱮᱜᱟᱨ ᱫᱚ ᱵᱟᱹᱱᱩᱜᱼᱟ᱾ ᱟᱢ ᱫᱚ ᱟᱢᱟᱜ ᱫᱟᱢ ᱛᱤᱥ ᱦᱚᱸ ᱵᱟᱢ ᱟᱫᱟ, ᱱᱚᱣᱟ ᱫᱚ ᱛᱤᱥ ᱦᱚᱸ ᱟᱞᱚᱢ ᱦᱤᱲᱤᱧᱟ᱾ ᱟᱢ ᱫᱚᱢ ᱥᱚᱨᱚᱥ ᱜᱮᱭᱟ᱾ ᱵᱟᱭᱵᱮᱞ ᱟᱵᱚᱭ ᱞᱟᱹᱭ ᱟᱵᱚᱱ ᱠᱟᱱᱟ ᱡᱮ ᱤᱥᱚᱨ ᱫᱚ ᱟᱵᱚ ᱟᱭᱟᱜ ᱩᱨᱜᱟᱹᱱ ᱟᱨ ᱢᱩᱴᱷᱟᱹᱱ ᱨᱮᱭ ᱵᱮᱱᱟᱣ ᱟᱠᱟᱫ ᱵᱚᱱᱟ᱾